ᱤᱧ ᱵᱚᱞᱮ ᱵᱩᱡᱷᱟᱹᱣ ᱠᱟᱜ ᱢᱮ, ᱚᱲᱟᱜ ᱠᱷᱚᱱ ᱤᱧ ᱦᱮᱡ ᱮᱱᱟ, ᱮᱠᱫᱚᱢ ᱯᱮ ᱯᱩᱱ ᱵᱳᱛᱚᱞ ᱤᱧ ᱧᱩ ᱪᱟᱵᱟ ᱠᱮᱫᱟ ᱫᱟᱜ, ᱦᱚᱨ ᱦᱚᱨ ᱛᱮ ᱱᱩᱱᱟᱹᱜ ᱫᱟᱜ ᱤᱧ ᱧᱩ ᱠᱮᱫᱟ᱾ ᱱᱚᱜᱼᱚ ᱱᱚᱝᱠᱟ ᱟᱫᱚ ᱱᱩᱠᱩ ᱠᱚᱫᱚ ᱪᱟᱥᱢᱟ ᱵᱟᱞᱟ ᱯᱮ ᱧᱮᱞᱮ ᱠᱟᱱ, ᱱᱩᱭ ᱦᱚᱸ ᱟᱞᱮ ᱴᱷᱮᱱ ᱨᱮᱱ ᱠᱟᱱ ᱜᱮᱭᱟᱭ, ᱜᱳᱯᱟᱞ ᱢᱩᱨᱢᱩ ᱧᱩᱛᱩᱢ ᱠᱟᱱ ᱛᱟᱭᱟ, ᱜᱳᱯᱟᱞ ᱦᱮᱢᱵᱨᱚᱢ᱾ ᱟᱨ ᱱᱩᱭ ᱫᱚ ᱚᱸᱰᱮᱱᱤᱡ ᱜᱮ ᱪᱤᱞᱤ ᱪᱚ ᱵᱟᱹᱧ ᱫᱤᱥᱟᱹᱭᱮᱫᱮᱭᱟ᱾ ᱱᱚᱜᱼᱚᱭ ᱱᱩᱠᱤᱱ ᱦᱚᱸ ᱢᱮᱞᱟ ᱧᱮᱞ ᱠᱤᱱ ᱦᱮᱡ ᱠᱟᱱᱟ, ᱟᱹᱰᱤ ᱢᱮᱞᱟ ᱞᱮ ᱫᱟᱬᱟ ᱵᱟᱲᱟᱭ ᱠᱟᱱᱟ ᱟᱹᱰᱤ ᱠᱩᱥᱤ ᱨᱟᱹᱥᱠᱟᱹ ᱛᱮ᱾ ᱟᱨ ᱱᱩᱠᱩ ᱦᱚᱸ ᱟᱹᱰᱤ ᱡᱟᱨᱣᱟ ᱠᱚ ᱫᱟᱬᱟ ᱵᱟᱲᱟᱭ ᱠᱟᱱᱟ ᱠᱚᱲᱟ ᱠᱚ᱾ ᱱᱚᱣᱟ ᱠᱚᱨᱮ ᱧᱮᱞ ᱠᱚ ᱛᱟᱵᱚᱱ ᱯᱮ, ᱞᱟᱹᱰᱩ ᱫᱚᱠᱟᱱ ᱠᱚ ᱢᱮᱱᱟᱜᱼᱟ, ᱦᱮᱸ᱾ ᱨᱩᱢᱟᱹᱞ ᱫᱚᱠᱟᱱ ᱠᱚ ᱢᱮᱱᱟᱜᱼᱟ, ᱫᱟᱜ ᱫᱚᱠᱟᱱ ᱠᱚ ᱢᱮᱱᱟᱜᱼᱟ᱾ ᱱᱚᱜᱼᱚ ᱱᱚᱣᱟ ᱠᱚᱨᱮ ᱱᱩᱠᱩ ᱵᱚᱭᱦᱟ ᱢᱤᱥᱨᱟ ᱠᱚ ᱡᱚᱡᱚᱢ ᱠᱚ ᱮᱠᱫᱚᱢ ᱠᱚ ᱡᱚᱢ ᱮᱫᱟ᱾ ᱢᱟ ᱧᱮᱞ ᱠᱚ ᱛᱟᱵᱚᱱ ᱯᱮ ᱱᱩᱠᱩ᱾ ᱱᱚᱜᱼᱚ ᱱᱚᱝᱠᱟ ᱦᱩᱭᱩᱜ ᱠᱟᱱᱟ ᱢᱮᱞᱟ ᱫᱚ, ᱯᱟᱛᱟ ᱢᱮᱞᱟ᱾ ᱱᱚᱣᱟ ᱫᱚ ᱠᱟᱱᱟ ᱛᱟᱨᱰᱤᱦᱟᱹ ᱯᱟᱛᱟ᱾ ᱱᱚᱜᱼᱚ ᱱᱚᱝᱠᱟ ᱱᱚᱣᱟ ᱫᱚ ᱞᱟᱹᱰᱩ ᱫᱚᱠᱟᱱ ᱠᱟᱱᱟ᱾ ᱩᱱᱠᱩ ᱮᱠᱫᱚᱢ ᱵᱚᱭᱦᱟ ᱢᱤᱥᱨᱟ ᱠᱚ ᱡᱟᱨᱣᱟ ᱵᱟᱲᱟᱣ ᱠᱟᱱᱟ, ᱜᱚᱜᱚ ᱵᱟᱵᱟ ᱠᱚ, ᱡᱚᱛᱚ ᱡᱟᱹᱛ ᱨᱮᱱ ᱜᱮ ᱦᱚᱲ ᱠᱚ ᱡᱟᱨᱣᱟ ᱠᱟᱱᱟ᱾ ᱱᱚᱜᱼᱚ ᱱᱚᱝᱠᱟ ᱟᱹᱰᱤ ᱡᱟᱨᱣᱟ᱾ ᱱᱩᱠᱩ ᱫᱚ ᱜᱚᱜᱚ ᱢᱤᱥᱨᱟ ᱛᱟᱠᱚ ᱱᱚᱜᱼᱚ ᱱᱚᱝᱠᱟ ᱠᱚ ᱫᱟᱬᱟ ᱵᱟᱲᱟᱭ ᱠᱟᱱᱟ᱾ ᱱᱚᱜᱼᱚᱭ ᱟᱹᱰᱤ ᱢᱚᱡᱽ ᱫᱟᱬᱟ᱾ ᱱᱚᱜᱼᱚ ᱱᱚᱝᱠᱟ ᱟᱫᱚ ᱦᱩᱭᱩᱜ ᱠᱟᱱᱟ ᱢᱮᱞᱟ ᱫᱚ᱾ ᱵᱷᱤᱲ, ᱟᱹᱰᱤ ᱵᱷᱤᱲ ᱜᱮᱭᱟ ᱢᱮᱞᱟ᱾ ᱱᱚᱜᱼᱚ ᱱᱚᱸᱰᱮ ᱫᱚ ᱯᱟᱛᱟ ᱢᱮᱞᱟ ᱦᱩᱭᱱᱟ, ᱚᱸᱰᱮ ᱠᱚ ᱟᱹᱪᱩᱨ ᱵᱟᱲᱟ ᱠᱮᱫ ᱠᱚᱣᱟ ᱯᱟᱛᱟ᱾ ᱟᱹᱪᱩᱨ ᱢᱚᱠᱚᱧ ᱵᱟᱲᱟᱭᱮᱱᱟ ᱠᱚ᱾ ᱚᱸᱰᱮ ᱫᱚ ᱱᱟᱦᱟᱜ ᱚᱱᱮ ᱥᱴᱮᱡᱽ ᱞᱮᱠᱟ ᱵᱮᱱᱟᱣ ᱠᱟᱱᱟ, ᱰᱨᱟᱢᱟ ᱦᱩᱭᱩᱜᱼᱟ ᱟᱹᱭᱩᱵ ᱫᱷᱟᱢᱟᱠᱟ, ᱱᱟᱭᱤᱴ ᱫᱷᱟᱢᱟᱠᱟ᱾ ᱚᱱᱟ ᱫᱚ ᱢᱟᱨᱟᱱᱰᱤ ᱚᱯᱮᱨᱟ ᱠᱟᱱᱟ᱾ ᱱᱚᱝᱠᱟ ᱟᱹᱰᱤ ᱥᱤᱛᱩᱝ ᱟᱨ ᱵᱷᱤᱲ ᱫᱚ᱾ ᱱᱤᱛᱚᱝ ᱫᱚ ᱟᱨᱦᱚᱸ ᱰᱷᱚᱞ ᱠᱚ ᱥᱮᱫ ᱨᱮᱱᱟᱜ ᱦᱚᱸ ᱚᱱᱛᱮ ᱜᱮ ᱱᱚᱝᱠᱟ᱾ ᱱᱚᱜᱼᱚ ᱱᱚᱝᱠᱟ ᱦᱚᱲ ᱡᱟᱨᱣᱟ, ᱟᱹᱰᱤ ᱡᱟᱨᱣᱟ, ᱟᱹᱰᱤ ᱡᱟᱨᱣᱟ ᱠᱚ ᱡᱟᱨᱣᱟ ᱟᱠᱟᱱ ᱛᱟᱵᱚᱱᱟ᱾ ᱱᱚᱛᱮ ᱫᱚ ᱯᱨᱚᱥᱟᱥᱚᱱ ᱵᱟᱞᱟ ᱢᱮᱱᱟᱜ ᱠᱚᱣᱟ, ᱮᱠᱮᱱ ᱜᱚᱜᱚ ᱯᱨᱚᱥᱟᱥᱚᱱ, ᱢᱚᱦᱤᱞᱟ ᱯᱨᱚᱥᱟᱥᱚᱱ᱾ ᱚᱱᱠᱟ ᱧᱮᱞ ᱠᱚ ᱛᱟᱵᱚᱱ ᱯᱮ᱾ ᱱᱚᱛᱮ ᱫᱚ ᱮᱠᱫᱚᱢ ᱱᱚᱜᱼᱚᱭ ᱟᱹᱰᱤ ᱡᱟᱨᱣᱟ ᱠᱚ ᱡᱟᱨᱣᱟ ᱟᱠᱟᱱᱟ, ᱯᱩᱨᱟᱹ ᱡᱟᱨᱣᱟ᱾ ᱱᱚᱛᱮ ᱫᱚ ᱟᱵᱚᱨᱮᱱ ᱜᱚᱜᱚ ᱯᱩᱞᱤᱥ ᱠᱚ ᱢᱮᱱᱟᱜ ᱠᱚᱣᱟ, ᱩᱱᱠᱩ ᱱᱚᱰᱮ ᱠᱚ ᱨᱟᱠᱷᱟᱭᱮᱫᱟ ᱱᱚᱣᱟ ᱢᱮᱞᱟ ᱨᱮᱭᱟᱜ᱾ ᱱᱚᱣᱟ ᱢᱮᱞᱟ ᱨᱮ ᱱᱚᱜᱼᱚ ᱱᱚᱝᱠᱟ ᱦᱩᱭᱩᱜ ᱠᱟᱱᱟ, ᱛᱟᱨᱰᱤᱦᱟᱹ ᱢᱮᱞᱟ ᱠᱟᱱᱟ ᱱᱚᱣᱟ ᱫᱚ᱾ ᱱᱚᱰᱮ ᱢᱚᱱᱫᱤᱨ ᱠᱟᱱᱟ ᱱᱚᱣᱟ, ᱧᱮᱞ ᱯᱮ ᱱᱚᱜᱼᱚ ᱱᱚᱝᱠᱟ᱾ ᱟᱨ ᱩᱱᱠᱩ ᱫᱚ ᱢᱚᱦᱤᱞᱟ ᱯᱩᱞᱤᱥ ᱠᱟᱱᱟ ᱠᱚ, ᱥᱩᱨᱚᱠᱪᱷᱟ ᱞᱟᱹᱜᱤᱫ ᱠᱚ ᱦᱮᱡ ᱠᱟᱱᱟ ᱱᱚᱰᱮ, ᱵᱚᱞᱮ ᱥᱟᱱᱛᱤ ᱠᱚ ᱫᱚᱦᱚᱭᱟ ᱱᱚᱣᱟ ᱨᱮ᱾ ᱢᱮᱞᱟ ᱵᱚᱞᱮ ᱞᱟᱹᱲᱦᱟᱹᱭ ᱡᱷᱟᱜᱽᱲᱟ ᱵᱟᱠᱚ ᱦᱩᱭ ᱦᱚᱪᱚᱣᱟᱜᱼᱟ᱾ ᱟᱫᱚ ᱱᱚᱜᱼᱚ ᱱᱚᱝᱠᱟ ᱧᱮᱞ ᱛᱟᱵᱚᱱ ᱟᱹᱰᱤ ᱵᱷᱤᱲ ᱜᱮᱭᱟ᱾ ᱟᱨ ᱧᱤᱫᱟᱹ ᱦᱚᱸ ᱦᱟᱸᱜ ᱯᱨᱳᱜᱨᱟᱢ ᱦᱩᱭᱩᱜᱼᱟ ᱱᱚᱰᱮ, ᱚᱯᱮᱨᱟ ᱦᱩᱭᱩᱜᱼᱟ᱾ ᱪᱮᱫ ᱚᱯᱮᱨᱟ ᱠᱟᱱ ᱪᱚ, ᱦᱟᱸᱥᱫᱟ ᱢᱟᱨᱟᱱᱰᱤ ᱚᱯᱮᱨᱟ᱾ ᱚᱸᱰᱮ ᱦᱚᱸ ᱡᱟᱦᱟᱸᱭ ᱵᱟᱯᱮ ᱦᱮᱡ ᱠᱟᱱ ᱠᱷᱟᱡ, ᱟᱹᱭᱩᱵ ᱡᱮᱢᱚᱱ ᱦᱤᱡᱩᱜ ᱯᱮ, ᱧᱮᱞ ᱯᱮ᱾ ᱱᱚᱜᱼᱚ ᱱᱟ ᱠᱚᱨᱮ ᱱᱟᱜ ᱦᱩᱭᱩᱜᱼᱟ ᱫᱷᱟᱢᱟᱠᱟ, ᱮᱠᱫᱚᱢ ᱟᱹᱰᱤ ᱫᱷᱟᱢᱟᱠᱟ ᱦᱩᱭᱩᱜᱼᱟ, ᱡᱚᱵᱚᱨᱡᱚᱥᱛ ᱢᱮᱞᱟ ᱞᱟᱜᱟᱣ ᱠᱟᱱᱟ᱾ ᱦᱚᱲ ᱦᱚᱸ ᱟᱹᱰᱤ ᱰᱷᱮᱨ ᱜᱮᱠᱚ ᱡᱟᱨᱣᱟ ᱠᱟᱱᱟ, ᱮᱠᱫᱚᱢ ᱯᱩᱨᱟᱹ ᱡᱟᱨᱣᱟ᱾ ᱱᱩᱠᱩ ᱨᱤᱰᱟᱹᱫ ᱦᱚᱸ ᱟᱹᱰᱤ ᱨᱤᱰᱟᱹᱫ ᱦᱚᱲ, ᱱᱚᱝᱠᱟ ᱠᱚ ᱨᱤᱰᱟᱹᱫᱚᱜ ᱠᱟᱱᱟ, ᱵᱚᱞᱮ ᱵᱟᱢ ᱪᱟᱞᱟᱣ ᱫᱟᱲᱮᱭᱟᱜᱼᱟ᱾ ᱠᱷᱟᱹᱞᱤ ᱱᱚᱣᱟ ᱯᱟᱛᱟ ᱴᱟᱺᱰᱤ ᱴᱷᱮᱱ ᱱᱟᱥᱮᱭᱟᱜ ᱠᱚᱢ ᱧᱚᱜ ᱦᱚᱲ ᱢᱮᱱᱟᱜ ᱠᱚᱣᱟ, ᱟᱨ ᱵᱟᱹᱠᱤ ᱡᱟᱭᱜᱟ ᱨᱮ ᱟᱹᱰᱤ ᱰᱷᱮᱨ ᱦᱚᱲ᱾ ᱱᱩᱠᱩ ᱱᱚᱜᱼᱚ ᱱᱚᱰᱮ ᱫᱚ ᱦᱟᱱᱮ ᱤᱭᱟᱹ ᱪᱟᱞᱟᱜ ᱠᱟᱱᱟ᱾ ᱱᱚᱰᱮ ᱫᱚ ᱢᱚᱱᱫᱤᱨ ᱠᱟᱱᱟ, ᱥᱤᱵ ᱢᱚᱱᱫᱤᱨ, ᱱᱚᱰᱮ ᱠᱚ ᱯᱩᱡᱟᱹᱭᱮᱫᱟ ᱯᱟᱛᱟ ᱵᱟᱠᱷᱨᱟ᱾ ᱱᱚᱜᱼᱚ ᱱᱚᱣᱟ ᱠᱚᱨᱮ ᱮᱠᱫᱚᱢ ᱵᱚᱭᱦᱟ ᱢᱤᱥᱨᱟ ᱠᱚ, ᱜᱚᱜᱚ ᱛᱟᱠᱚ ᱠᱚ ᱢᱮᱱᱟᱜ ᱠᱚᱣᱟ, ᱵᱤᱴᱤ ᱜᱤᱫᱽᱨᱟᱹ ᱛᱟᱠᱚ ᱟᱭᱤᱥᱠᱨᱤᱢ ᱠᱚᱠᱚ ᱡᱚᱢ ᱵᱟᱲᱟᱭᱮᱫᱟ᱾ ᱱᱚᱣᱟ ᱞᱚᱞᱚ ᱥᱤᱛᱩᱝ ᱤᱭᱟᱹᱛᱮ ᱦᱚᱲᱢᱚ ᱠᱚ ᱨᱮᱭᱟᱲ ᱮᱫᱟ᱾ ᱱᱚᱝᱠᱟ ᱠᱚ ᱟᱹᱠᱷᱨᱤᱧ ᱵᱟᱲᱟᱭᱮᱫᱟ ᱱᱚᱜᱼᱚᱭ᱾ शाम को डाल देंगे क्या? साथ में आ जाओ। ᱱᱚᱜᱼᱚ ᱱᱚᱝᱠᱟ, ᱱᱚᱜᱼᱚ ᱱᱚᱝᱠᱟ ᱦᱩᱭᱩᱜ ᱠᱟᱱᱟ ᱱᱟᱦᱟᱜ᱾ ᱧᱮᱞ ᱟᱵᱚᱱ ᱱᱚᱣᱟ ᱫᱚ ᱴᱷᱮᱡ ᱜᱮ ᱯᱩᱨᱟᱹ ᱡᱟᱨᱣᱟ᱾ ᱱᱚᱜᱼᱚ ᱱᱚᱝᱠᱟ ᱡᱟᱨᱣᱟ ᱦᱩᱭ ᱵᱟᱲᱟᱣ ᱠᱟᱱᱟ᱾ ᱦᱚᱲᱟᱜ ᱡᱟᱨᱣᱟ ᱮᱠᱫᱚᱢ ᱟᱹᱰᱤ ᱰᱷᱮᱨ ᱫᱚᱠᱟᱱ ᱢᱮᱱᱟᱜᱼᱟ, ᱠᱷᱤᱞᱳᱱᱟ ᱫᱚᱠᱟᱱ ᱠᱚ, ᱠᱷᱟᱹᱡᱟᱹᱲᱤ ᱫᱚᱠᱟᱱ ᱠᱚ, ᱵᱮᱞᱩᱱ ᱫᱚᱠᱟᱱ ᱠᱚ, ᱟᱭᱤᱥᱠᱨᱤᱢ ᱫᱚᱠᱟᱱ ᱠᱚ, ᱴᱤᱠᱞᱤ ᱯᱟᱣᱰᱟᱨ ᱫᱚᱠᱟᱱ ᱠᱚ, ᱯᱩᱨᱟᱹ ᱵᱷᱤᱲ ᱜᱮᱭᱟ, ᱵᱷᱤᱲ ᱥᱮᱫ ᱫᱚ ᱵᱟᱹᱧ ᱪᱟᱞᱟᱜᱼᱟ ᱱᱤᱛᱚᱜ ᱫᱚ᱾ ᱱᱚᱛᱮ ᱯᱷᱟᱸᱠ ᱯᱷᱟᱸᱠ ᱛᱮᱧ ᱪᱟᱞᱟᱜᱼᱟ᱾ ᱱᱚᱜᱼᱚ ᱱᱚᱝᱠᱟ ᱟᱹᱰᱤ ᱜᱚᱜᱚ ᱢᱤᱥᱨᱟ ᱠᱚ ᱡᱟᱨᱣᱟ ᱟᱠᱟᱱᱟ᱾ ᱧᱮᱞ ᱠᱚ ᱛᱟᱵᱚᱱ ᱯᱮ᱾ ᱟᱹᱰᱤ ᱡᱟᱨᱣᱟ ᱠᱟᱱ ᱜᱮᱭᱟ, ᱡᱟᱨᱣᱟ ᱥᱮᱫ ᱫᱚ ᱵᱟᱹᱧ ᱪᱟᱞᱟᱜ ᱠᱟᱱᱟ, ᱴᱷᱮᱞᱟᱣ ᱫᱤᱧᱟ ᱠᱚ ᱛᱷᱚᱲᱟ᱾ ᱱᱚᱜᱼᱚᱭ ᱟᱫᱚ ᱱᱚᱜᱼᱚ ᱱᱚᱝᱠᱟ᱾ ᱱᱚᱜᱼᱚ ᱱᱚᱛᱮ ᱫᱚ ᱮᱠᱫᱚᱢ ᱠᱩᱞᱯᱷᱤ ᱫᱚᱠᱟᱱ ᱠᱟᱱᱟ, ᱥᱤᱛᱩᱝ ᱨᱮ ᱠᱩᱞᱯᱷᱤ ᱠᱚ ᱫᱚᱠᱟᱱ ᱠᱟᱫᱟ᱾ ᱱᱚᱣᱟ ᱠᱩᱞᱯᱷᱤ ᱫᱚᱠᱟᱱ ᱴᱷᱮᱡ ᱦᱚᱲ ᱠᱩᱞᱯᱷᱤ ᱠᱚᱠᱚ ᱡᱚᱢ ᱮᱫᱟ, ᱥᱤᱛᱩᱝ ᱴᱷᱟᱱᱰᱟ ᱠᱚ, ᱯᱩᱨᱟᱹ ᱥᱤᱛᱩᱝ ᱠᱟᱱᱟ ᱮᱠᱫᱚᱢ, ᱯᱩᱨᱟᱹ ᱜᱟᱨᱢᱤ ᱢᱮᱱᱟᱜᱼᱟ᱾ ᱜᱟᱨᱢᱤ ᱨᱮ ᱴᱷᱟᱱᱰᱟ, ᱦᱚᱲᱢᱚ ᱴᱷᱟᱱᱰᱟ ᱫᱚᱦᱚᱭ ᱞᱟᱹᱜᱤᱫ ᱠᱩᱞᱯᱷᱤ ᱠᱚ ᱡᱚᱢ ᱮᱫᱟ ᱱᱩᱠᱩ ᱠᱚᱲᱟ ᱠᱚ᱾ ᱟᱨ ᱠᱩᱥᱤ ᱨᱟᱹᱥᱠᱟᱹ ᱛᱮ ᱡᱚᱛᱚ ᱦᱚᱲ ᱜᱮᱠᱚ ᱤᱱᱡᱚᱭ ᱠᱚ ᱢᱟᱱᱟᱣ ᱮᱫᱟ ᱢᱮᱞᱟ ᱨᱮᱭᱟᱜ᱾ ᱧᱮᱞ ᱠᱚ ᱛᱟᱵᱚᱱ ᱯᱮ ᱠᱚᱲᱟ ᱠᱚ᱾ ᱟᱨ ᱜᱚᱜᱚ ᱛᱟᱠᱚ ᱦᱚᱸ ᱢᱮᱱᱟᱜ ᱠᱚᱣᱟ, ᱵᱟᱵᱟ ᱛᱟᱠᱚ, ᱵᱚᱭᱦᱟ ᱢᱤᱥᱨᱟ, ᱡᱚᱛᱚ ᱞᱮᱠᱟᱱ ᱦᱚᱲ ᱜᱮ ᱟᱹᱰᱤ ᱠᱩᱥᱤ ᱨᱟᱹᱥᱠᱟᱹ ᱛᱮ ᱢᱮᱞᱟ ᱠᱚ ᱦᱮᱡ ᱟᱠᱟᱱᱟ᱾ ᱠᱚᱲᱟ ᱠᱚᱦᱚᱸ, ᱠᱩᱲᱤ ᱠᱚᱦᱚᱸ, ᱡᱚᱛᱚ ᱞᱮᱠᱟᱱ ᱦᱚᱲ ᱢᱮᱱᱟᱜ ᱵᱚᱱᱟ᱾ ᱱᱚᱜᱼᱚᱭ ᱵᱚᱱ ᱡᱟᱨᱣᱟ ᱟᱠᱟᱱᱟ᱾ ᱟᱨ ᱱᱩᱱᱟᱹᱜ ᱥᱤᱛᱩᱝ ᱨᱮᱦᱚᱸ, ᱫᱟᱨᱟᱝ ᱫᱟᱨᱟᱝ ᱥᱤᱛᱩᱝ ᱠᱟᱱᱟ, ᱮᱱᱦᱚᱸ ᱫᱩᱸᱜᱩᱫ ᱫᱩᱸᱜᱩᱫ ᱦᱚᱲ ᱢᱩᱡ ᱞᱮᱠᱟ ᱠᱚ ᱡᱟᱨᱣᱟ ᱟᱠᱟᱱᱟ᱾ ᱫᱚᱦᱚ ᱡᱟᱸᱜᱟ ᱵᱟᱝ ᱦᱩᱭᱩᱜ ᱠᱟᱱᱟ᱾ ᱱᱚᱜᱼᱚ ᱱᱚᱝᱠᱟ ᱧᱮᱞ ᱠᱚᱯᱮ, ᱩᱥᱩᱞ ᱩᱥᱩᱞ ᱦᱚᱲ, ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱡᱟᱨᱣᱟ, ᱯᱩᱨᱟᱹ ᱡᱟᱨᱣᱟ᱾ ᱱᱩᱠᱩ ᱱᱚᱝᱠᱟ ᱟᱹᱰᱤ ᱡᱟᱨᱣᱟ ᱠᱚ ᱡᱟᱨᱣᱟ ᱠᱟᱱᱟ᱾ ᱟᱨ ᱱᱩᱠᱩ ᱜᱚᱲᱚᱢᱵᱟ ᱛᱟᱠᱚᱧ ᱧᱟᱢ ᱠᱮᱫ ᱠᱚᱣᱟ, ᱱᱩᱠᱩ ᱮᱠᱫᱚᱢ ᱯᱩᱨᱟᱹ ᱡᱟᱨᱣᱟ ᱠᱚ ᱡᱟᱨᱣᱟ ᱠᱟᱱᱟ᱾ ᱱᱩᱠᱤᱱ ᱦᱚᱸ ᱮᱠᱫᱚᱢ ᱵᱟᱨᱭᱟ ᱵᱮᱜᱽ ᱠᱤᱱ ᱦᱟᱛᱟᱣ ᱠᱟᱫᱟ᱾ ᱱᱚᱜᱼᱚ ᱱᱚᱝᱠᱟ ᱮᱠᱫᱚᱢ ᱟᱹᱰᱤ ᱤᱭᱟᱹ, ᱵᱟᱯ ᱨᱮ ᱵᱟᱯ, ᱧᱮᱞ ᱠᱚᱯᱮ᱾ ᱟᱨ ᱱᱤᱛᱚᱝ ᱫᱚ ᱟᱨᱦᱚᱸ ᱨᱳᱰ ᱥᱮᱫ ᱜᱤᱧ ᱫᱟᱬᱟ ᱵᱟᱲᱟᱭᱮᱫᱟ᱾ ᱱᱤᱛᱚᱜ ᱫᱚ ᱦᱟᱱᱛᱮᱧ ᱪᱟᱞᱟᱜᱼᱟ᱾ ᱱᱚᱜᱼᱚᱭ ᱮᱠᱫᱚᱢ ᱦᱚᱲ ᱟᱹᱰᱤ ᱡᱟᱨᱣᱟ, ᱵᱟᱯᱨᱮ ᱵᱟᱯ᱾ ᱟᱹᱰᱤ ᱡᱟᱨᱟᱫ ᱮ ᱥᱤᱛᱩᱝ ᱫᱟ, ᱥᱤᱛᱩᱝ ᱦᱚᱸ ᱞᱟᱹᱰᱩ ᱫᱚᱠᱟᱱ ᱠᱚᱦᱚᱸ ᱦᱚᱨ ᱨᱮ ᱞᱟᱜᱟᱣ ᱠᱟᱱᱟ᱾ ᱯᱩᱨᱟᱹ ᱞᱟᱹᱰᱩ ᱠᱚᱦᱚᱸ ᱦᱚᱲ ᱠᱚ ᱦᱟᱛᱟᱣᱟ ᱱᱟᱦᱟᱜ, ᱢᱤᱫ ᱜᱷᱟᱹᱲᱤ ᱵᱟᱫ ᱫᱚ ᱠᱷᱟᱹᱞᱤ ᱠᱚ ᱫᱟᱬᱟ ᱵᱟᱲᱟ ᱦᱟᱛᱟᱲ ᱫᱟ᱾ ᱱᱚᱝᱠᱟ ᱪᱟᱞᱟᱜ ᱠᱟᱱᱟ ᱱᱤᱛᱚᱝ ᱫᱚ᱾ ᱟᱨ ᱦᱚᱲ ᱦᱤᱡᱩᱜ ᱨᱮᱜᱮ ᱦᱮᱱᱟᱜ ᱠᱚᱣᱟ, ᱧᱤᱫᱟᱹ ᱯᱨᱳᱜᱨᱟᱢ ᱠᱟᱱᱛᱮ ᱦᱚᱲ ᱱᱤᱛᱚᱜ ᱠᱚᱢ ᱠᱚ ᱦᱮᱡ ᱠᱟᱱᱟ, ᱯᱩᱨᱟᱹᱭ ᱥᱤᱛᱩᱝ ᱫᱟ᱾ ᱱᱚᱣᱟ ᱥᱤᱛᱩᱝ ᱨᱮ ᱦᱚᱲ ᱛᱷᱚᱲᱟ ᱚᱠᱚᱭ ᱫᱚ ᱫᱟᱨᱮ ᱞᱟᱛᱟᱨ ᱠᱚᱨᱮ ᱦᱚᱸ ᱢᱮᱱᱟᱜ ᱠᱚᱣᱟ, ᱚᱠᱚᱭ ᱵᱟᱠᱚ ᱥᱟᱦᱟᱣ ᱧᱚᱜ ᱦᱚᱲ ᱫᱚ, ᱟᱨ ᱰᱷᱮᱨ ᱛᱮᱫ ᱦᱚᱲ ᱫᱚᱠᱚ ᱫᱟᱬᱟ ᱵᱟᱲᱟᱭ ᱠᱟᱱᱟ, ᱥᱤᱛᱩᱝ ᱨᱮᱦᱚᱸ ᱯᱩᱨᱟᱹ ᱫᱟᱬᱟ᱾ ᱟᱨ ᱱᱚᱣᱟ ᱢᱮᱞᱟ ᱫᱚ ᱥᱮᱫᱟᱭ ᱠᱷᱚᱡ ᱜᱮ ᱟᱹᱰᱤ ᱟᱸᱴ ᱜᱮ ᱞᱟᱜᱟᱜ ᱠᱟᱱᱟ, ᱟᱸᱴ ᱢᱮᱞᱟ᱾ ᱱᱚᱜᱼᱚ ᱱᱚᱝᱠᱟ ᱧᱮᱞ ᱛᱟᱵᱚᱱ ᱯᱮ, ᱚᱠᱚᱭ ᱵᱟᱯᱮ ᱦᱮᱡ ᱞᱮᱱ ᱠᱷᱟᱡ ᱱᱚᱣᱟ ᱵᱷᱤᱰᱤᱭᱳ ᱨᱮ ᱧᱮᱞ ᱛᱟᱵᱚᱱ ᱯᱮ, ᱚᱠᱚᱭ ᱵᱟᱯᱮ ᱦᱮᱡ ᱞᱮᱱ ᱠᱷᱟᱡ ᱦᱚᱸ ᱴᱷᱤᱠ ᱜᱮᱭᱟ, ᱠᱳᱭ ᱫᱤᱠᱠᱟᱛ ᱫᱚ ᱵᱟᱝ ᱠᱟᱱᱟ, ᱯᱩᱨᱟᱹ ᱧᱮᱞ ᱦᱚᱪᱚ ᱵᱚᱱᱟ᱾ ᱚᱱᱟ ᱥᱟᱭᱰᱚᱢ ᱞᱟᱜᱟᱣ, ᱦᱮᱸ? ᱥᱟᱭᱰᱚᱢ ᱞᱟᱜᱟᱣ᱾ ᱮᱡᱮᱱᱴ ᱠᱚ ᱱᱩᱠᱩ ᱱᱚᱣᱟ ᱠᱚᱨᱮ ᱨᱮᱭᱟᱲ ᱠᱚ ᱤᱭᱟᱹᱭᱮᱫᱟ, ᱯᱩᱨᱟᱹ ᱢᱮᱱᱟᱜ ᱠᱚᱣᱟ᱾ ᱮᱠᱫᱚᱢ ᱦᱟᱸᱰᱮ ᱠᱷᱚᱡ ᱱᱟᱸᱰᱮ ᱯᱩᱨᱟᱹ ᱧᱮᱞ ᱠᱚᱯᱮ, ᱡᱟᱨᱣᱟ ᱫᱚ ᱴᱷᱤᱠ ᱴᱷᱟᱠ ᱜᱮ ᱡᱟᱨᱣᱟ ᱟᱠᱟᱱᱟ ᱠᱚ᱾ ᱱᱚᱣᱟ ᱥᱤᱛᱩᱝ ᱦᱤᱥᱟᱹᱵ ᱛᱮᱫᱚ ᱵᱟᱹᱲᱦᱤᱭᱟᱹ ᱠᱚ ᱡᱟᱨᱣᱟ ᱟᱠᱟᱱᱟ᱾ ᱜᱟᱹᱰᱤ ᱠᱚᱛᱮ ᱠᱚ ᱦᱤᱡᱩᱜ ᱠᱟᱱᱟ ᱦᱚᱲ᱾